ᱚᱱᱚᱬᱦᱮ, ᱚᱱᱟ ᱥᱟᱹᱜᱩᱱ ᱢᱟᱦᱟ ᱛᱟᱺᱜᱤ ᱨᱮ᱾ ᱚᱱᱚᱞᱤᱭᱟᱹ ᱦᱟᱹᱨᱭᱟᱹᱲ ᱵᱟᱫᱩᱞ᱾ ᱢᱟᱹᱱᱢᱤᱭᱟᱜ ᱵᱮᱵᱟᱹᱲᱤᱡ ᱠᱟᱹᱭ ᱠᱟᱹᱢᱤ ᱟᱛᱮᱜᱮ ᱱᱚᱣᱟ ᱞᱮᱞᱮᱸᱜᱮᱫ ᱫᱷᱩᱲᱤ ᱫᱷᱟᱹᱨᱛᱤ ᱫᱚ᱾ ᱚᱠᱚᱭ ᱫᱚ ᱟᱫᱷᱟ ᱫᱤᱱ ᱨᱮᱵᱚᱱ ᱞᱮᱸᱡᱮᱫᱚᱜ ᱠᱟᱱᱟ, ᱟᱨ ᱚᱠᱚᱭ ᱫᱚᱵᱚᱱ ᱞᱮᱵᱮᱫ ᱯᱩᱨᱟᱹᱣ ᱮᱫᱟ᱾ ᱥᱤᱥᱤᱨᱡᱟᱹᱣᱤᱡᱟᱜ ᱥᱤᱨᱡᱟᱹᱣ ᱫᱷᱟᱹᱨᱛᱤ ᱫᱤᱥᱚᱢ ᱛᱮᱦᱮᱧ ᱛᱷᱤᱨ ᱠᱟᱛᱮ ᱛᱷᱟᱨ ᱛᱷᱟᱨᱟᱜ ᱠᱟᱱᱟ᱾ ᱦᱟᱹᱨᱭᱟᱹᱲ ᱫᱷᱟᱹᱨᱛᱤ ᱨᱮᱱᱟᱜ ᱯᱷᱟᱹᱨᱭᱟᱹ ᱦᱚᱭ ᱦᱤᱸᱥᱤᱫ ᱞᱤᱞ ᱥᱮᱨᱢᱟ ᱧᱟᱞᱟᱫ ᱨᱮ ᱞᱟᱸᱫᱟ ᱡᱚᱝ ᱠᱟᱱᱟ᱾ ᱞᱟᱸᱫᱟ ᱡᱚᱝ ᱠᱟᱱᱟ ᱠᱚ ᱡᱤᱵᱽ ᱡᱤᱭᱟᱹᱞᱤ, ᱫᱟᱨᱮ ᱱᱟᱹᱲᱤ᱾ ᱠᱷᱟᱹᱞᱤ ᱠᱷᱟᱹᱞᱤ ᱨᱟᱜ ᱡᱚᱝ ᱠᱟᱱᱟ ᱠᱚ ᱢᱟᱹᱱᱢᱤ ᱦᱚᱯᱚᱱ᱾ ᱜᱟᱨᱡᱟᱣ ᱟᱛᱮ ᱨᱟᱜ ᱠᱚ ᱢᱚᱱᱮᱭᱮᱫ ᱨᱮᱦᱚᱸ, ᱨᱟᱜ ᱟᱲᱟᱝ ᱜᱮ ᱵᱟᱝ ᱩᱰᱩᱠᱚᱜ ᱠᱟᱱᱟ᱾ ᱢᱟᱹᱱᱢᱤᱭᱟᱜ ᱡᱤᱣᱤ ᱵᱟᱹᱱᱩᱜ ᱦᱚᱲᱢᱚ ᱠᱷᱚᱭ ᱠᱟᱛᱮ ᱦᱚᱸ ᱵᱟᱝ ᱧᱟᱢᱚᱜ ᱠᱟᱱᱟ᱾ ᱡᱟᱝ ᱵᱟᱦᱟ ᱵᱟᱝ ᱦᱟᱞᱟᱝᱚᱜ ᱠᱟᱱᱟ᱾ ᱛᱮᱞ ᱱᱟᱦᱟᱱ ᱵᱷᱟᱸᱰᱟᱱ ᱞᱮᱠᱟᱱ ᱠᱟᱹᱢᱤ ᱵᱟᱝ ᱥᱟᱹᱨᱤᱜ ᱠᱟᱱᱟ᱾ ᱮᱱᱦᱚᱸ ᱫᱷᱟᱹᱨᱛᱤ ᱨᱮᱱ ᱥᱚᱨᱮᱥ ᱡᱤᱭᱚᱱ ᱞᱮᱠᱟᱛᱮ ᱞᱟᱹᱲᱦᱟᱹᱭ ᱠᱟᱛᱮ ᱵᱟᱹᱜᱷᱩᱫ ᱵᱤᱨᱩᱫᱽ ᱨᱮ ᱟᱵᱚ ᱵᱚᱱ ᱡᱤᱛᱠᱟᱹᱨᱚᱜᱼᱟ᱾ ᱚᱥᱟᱹᱜᱩᱱ ᱵᱤᱨᱩᱫᱽ ᱨᱮ ᱥᱟᱹᱜᱩᱱ ᱵᱚᱱ ᱥᱟᱹᱨᱤᱭᱟ᱾ ᱱᱟᱣᱟ ᱢᱟᱨᱥᱟᱞ ᱟᱛᱮ ᱢᱟᱹᱱᱢᱤ ᱟᱨᱦᱚᱸ ᱱᱟᱣᱟ ᱰᱟᱦᱟᱨ ᱛᱮᱵᱚᱱ ᱢᱚᱦᱰᱟᱜᱼᱟ᱾ ᱚᱱᱟ ᱥᱟᱹᱜᱩᱱ ᱢᱟᱦᱟ ᱨᱮᱱᱟᱜ ᱛᱟᱺᱜᱤ ᱛᱟᱲᱟᱜ ᱠᱟᱛᱷᱟ ᱫᱤᱥᱟᱹ ᱠᱟᱛᱮ ᱨᱟᱜ ᱨᱚᱫᱷᱚᱱ ᱡᱤᱣᱤ ᱢᱚᱱᱮ ᱞᱟᱸᱫᱟ ᱠᱟᱹᱦᱤᱥ ᱟᱛᱮᱭ ᱞᱟᱹᱞᱟᱹᱭ ᱠᱟᱱᱟ᱾ ᱞᱟᱸᱫᱟ ᱠᱟᱹᱦᱤᱥ ᱟᱛᱮᱭ ᱞᱟᱹᱞᱟᱹᱭ ᱠᱟᱱᱟ᱾ ᱛᱮᱦᱮᱧ ᱫᱚ ᱵᱟᱝ, ᱜᱟᱯᱟ ᱨᱮᱦᱚᱸ ᱦᱚᱭ ᱫᱟᱜ ᱟᱹᱥᱩᱲᱚᱜᱼᱟ᱾ ᱫᱤᱥᱚᱢ ᱛᱟᱞᱟ, ᱥᱟᱶᱛᱟ ᱛᱟᱞᱟ ᱥᱟᱹᱜᱩᱱ ᱥᱟᱶᱟᱭᱚᱜᱼᱟ᱾ ᱨᱟᱜ ᱨᱚᱫᱷᱚᱱ ᱨᱟᱦᱟ ᱢᱚᱱᱮ ᱨᱟᱹᱥᱠᱟᱹ ᱞᱟᱸᱫᱟ ᱡᱚᱝᱟ᱾ ᱥᱟᱶᱛᱟ ᱥᱟᱺᱜᱤᱧ ᱥᱟᱹᱜᱟᱹᱭ ᱛᱟᱵᱚᱱ ᱡᱤᱭᱟᱹᱲ ᱨᱩᱣᱟᱹᱲᱚᱜᱼᱟ᱾ ᱡᱟᱦᱮᱨ ᱥᱟᱹᱲᱤᱢ, ᱵᱚᱸᱜᱟ ᱵᱩᱨᱩ, ᱪᱷᱩᱛ ᱪᱷᱟᱹᱴᱭᱟᱹᱨ, ᱡᱟᱱᱟᱢ, ᱥᱟᱶᱛᱟ ᱛᱟᱞᱟ, ᱵᱟᱯᱞᱟ ᱵᱷᱟᱸᱰᱟᱱ ᱥᱟᱹᱜᱩᱱᱚᱜᱼᱟ ᱥᱟᱱᱟᱢ᱾ ᱨᱟᱣᱟᱣ ᱨᱟᱠᱟᱵᱟ ᱥᱟᱶᱛᱟ ᱛᱟᱞᱟ ᱱᱤᱥᱩᱱ ᱥᱤᱸᱜᱟᱹᱲ ᱟᱠᱷᱲᱟ, ᱥᱟᱰᱮ ᱨᱟᱠᱟᱵᱟ ᱨᱩᱥᱤᱠᱟ ᱠᱚᱣᱟᱜ ᱛᱩᱢᱫᱟᱜ ᱴᱟᱢᱟᱠ ᱨᱮᱜᱽᱲᱟ᱾ ᱥᱟᱹᱜᱩᱱ ᱥᱤᱠᱟᱹᱨᱤᱭᱟᱹ ᱥᱤᱯᱟᱹᱦᱤ ᱠᱚᱠᱚ ᱛᱤᱸᱜᱩ ᱨᱩᱣᱟᱹᱲᱚᱜᱼᱟ᱾ ᱡᱤᱭᱚᱱ ᱞᱟᱹᱲᱦᱟᱹᱭ ᱨᱮᱠᱚ ᱡᱤᱛᱠᱟᱹᱨᱚᱜᱼᱟ, ᱢᱟᱹᱱᱢᱤ ᱢᱟᱹᱱ ᱠᱚ ᱫᱚᱦᱚᱭᱟ᱾ ᱵᱟᱡᱟᱨ ᱱᱟᱜᱟᱨ ᱟᱹᱛᱩ ᱠᱩᱞᱦᱤ ᱵᱟᱹᱜᱩᱫ ᱥᱟᱺᱜᱤᱧᱚᱜᱼᱟ᱾ ᱵᱟᱹᱲᱤᱡ ᱵᱚᱛᱚᱨ ᱫᱮᱭᱟ ᱠᱟᱛᱮ ᱦᱚᱲ ᱵᱚ ᱵᱟᱦᱮᱨᱚᱜᱼᱟ᱾ ᱫᱩᱞᱟᱹᱲ ᱫᱩᱞᱟᱹᱲᱤᱭᱟᱹ ᱧᱟᱯᱟᱢ ᱨᱚᱯᱚᱲ ᱦᱚᱨ ᱫᱚ ᱪᱤᱠᱟᱹᱲᱚᱜᱼᱟ᱾ ᱥᱟᱹᱜᱩᱱ ᱫᱚᱦᱚ ᱵᱟᱯᱞᱟ ᱠᱟᱹᱢᱤ ᱥᱟᱹᱨᱤ ᱨᱩᱣᱟᱹᱲᱚᱜᱼᱟ᱾ ᱤᱛᱩᱱ ᱟᱥᱲᱟ ᱵᱤᱫᱽᱫᱟᱹᱜᱟᱲ ᱠᱷᱩᱞᱟᱹᱜ ᱟᱫᱚ ᱡᱚᱛᱚ᱾ ᱤᱛᱩᱱ ᱚᱞᱚᱜ ᱢᱟᱹᱭ ᱵᱟᱹᱵᱩ ᱛᱟᱠᱚ ᱦᱤᱡᱩᱜ ᱪᱟᱞᱟᱜ ᱟᱠᱚ᱾ ᱪᱟᱹᱥᱤᱭᱟᱹ ᱠᱚ ᱟᱨᱡᱟᱣᱟᱠᱚ, ᱧᱟᱢ ᱡᱚᱝᱟᱠᱚ ᱜᱚᱱᱚᱝ᱾ ᱨᱮᱸᱜᱮᱡ ᱚᱨᱮᱡ ᱠᱟᱹᱢᱤᱭᱟᱹ ᱠᱚᱣᱟᱜ ᱟᱹᱨᱩᱵ ᱨᱚᱪᱚᱫ ᱢᱚᱞᱚᱝ᱾ ᱦᱟᱥᱯᱟᱛᱟᱞ ᱟᱨ ᱠᱞᱤᱱᱤᱠ ᱠᱚᱨᱮ ᱦᱚᱲ ᱠᱚ ᱦᱤᱡᱩᱜ ᱥᱮᱱᱚᱜ, ᱵᱟᱝ ᱛᱟᱦᱮᱱᱟ ᱵᱟᱹᱲᱤᱡ ᱵᱚᱛᱚᱨ, ᱥᱟᱱᱟᱢ ᱜᱮᱵᱚ ᱨᱟᱱᱚᱜ᱾ ᱡᱩᱨᱤ ᱡᱚᱛᱟ ᱡᱤᱭᱚᱱ ᱢᱚᱱᱮ ᱯᱷᱩᱨᱜᱟᱹᱞ ᱨᱩᱣᱟᱹᱲᱚᱜᱼᱟ, ᱨᱮᱸᱜᱮᱡ ᱢᱚᱱᱮ ᱛᱮᱛᱟᱝ ᱡᱤᱣᱤ ᱪᱤᱨᱜᱟᱹᱞ ᱩᱛᱟᱹᱨᱚᱜᱼᱟ᱾ ᱥᱟᱶᱛᱟ ᱥᱩᱥᱟᱹᱨ ᱥᱩᱥᱟᱹᱨᱤᱭᱟᱹ ᱠᱚ ᱛᱮᱸᱜᱚ ᱠᱮᱴᱮᱡᱚᱜᱼᱟ, ᱵᱟᱝ ᱯᱩᱨᱟᱹᱣᱟᱱ ᱟᱫᱷᱟᱱ ᱠᱟᱹᱢᱤ ᱥᱮᱯᱮᱧ ᱨᱟᱠᱟᱵᱚᱜᱼᱟ᱾ ᱥᱟᱶᱛᱟ ᱜᱟᱶᱛᱟ ᱥᱮᱢᱞᱮᱫ ᱨᱮ ᱚᱱᱚᱞᱤᱭᱟᱹ ᱠᱚ ᱢᱤᱫᱚᱜ, ᱥᱟᱶᱛᱟ ᱟᱡᱟᱨ ᱵᱮᱡᱟᱨ ᱞᱟᱹᱜᱤᱫ ᱨᱟᱱ ᱢᱩᱨᱜᱟᱹᱱ ᱨᱤᱫᱚᱜ᱾ ᱱᱤᱛ ᱵᱟᱝᱠᱷᱟᱱ ᱫᱷᱤᱱᱟᱹᱱ ᱨᱮᱦᱚᱸ ᱱᱟᱣᱟ ᱢᱟᱨᱥᱟᱞ ᱥᱟᱨᱮᱲᱚᱜ, ᱥᱮᱨᱢᱟ ᱥᱟᱹᱲᱤᱢ ᱥᱟᱶᱛᱟ ᱛᱟᱞᱟ ᱥᱟᱱᱟᱢ ᱡᱤᱭᱟᱹᱲ ᱨᱩᱣᱟᱹᱲᱚᱜ, ᱡᱤᱭᱟᱹᱲ ᱨᱩᱣᱟᱹᱲᱚᱜ᱾